ᱥᱨᱤᱞᱚᱝᱠᱟ ᱠᱷᱚᱱ ᱡᱟᱹᱨᱩᱨᱤ ᱚᱵᱚᱥᱛᱷᱟ ᱨᱟᱠᱟᱵ ᱠᱮᱫᱟᱭ ᱨᱟᱥᱴᱨᱚᱯᱚᱛᱤ ᱜᱳᱴᱟᱵᱟᱭᱟ ᱨᱟᱡᱟᱯᱟᱠᱥᱟ᱾ ᱥᱨᱤᱞᱚᱝᱠᱟ ᱫᱤᱥᱚᱢ ᱨᱮᱭᱟᱜ ᱠᱟᱹᱣᱰᱤ ᱟᱹᱨᱤ ᱵᱮᱵᱚᱥᱛᱷᱟ ᱟᱹᱰᱤ ᱜᱮ ᱨᱟᱹᱯᱩᱫ ᱪᱟᱵᱟ ᱟᱠᱟᱱᱟ᱾ ᱟᱨ ᱱᱚᱝᱠᱟᱱ ᱚᱠᱛᱮ ᱨᱮ ᱥᱨᱤᱞᱚᱝᱠᱟ ᱜᱚᱵᱷᱢᱮᱱᱴ ᱮᱢᱟᱨᱡᱮᱱᱥᱤ ᱦᱟᱞᱚᱛ ᱮ ᱡᱟᱹᱨᱤ ᱞᱮᱫ ᱛᱟᱦᱮᱱᱟ᱾ ᱛᱚᱵᱮ ᱥᱨᱤᱞᱚᱝᱠᱟ ᱨᱮᱭᱟᱜ ᱦᱟᱞᱚᱛ ᱫᱤᱱ ᱫᱤᱱ ᱛᱮ ᱵᱟᱹᱲᱤᱡ ᱪᱟᱞᱟᱜ ᱠᱟᱱ ᱠᱷᱟᱹᱛᱤᱨ ᱜᱮ ᱥᱨᱤᱞᱚᱝᱠᱟ ᱨᱮᱱ 41 ᱜᱚᱴᱟᱝ ᱥᱚᱝᱥᱚᱫ ᱦᱚᱸ ᱟᱠᱚᱣᱟᱜ ᱦᱩᱫᱟᱹ ᱠᱷᱚᱱ ᱨᱤᱡᱟᱭᱤᱱ ᱠᱚ ᱮᱢ ᱟᱠᱟᱫᱟ᱾ ᱟᱨ ᱢᱟᱹᱱᱢᱤ ᱠᱚᱦᱚᱸ ᱨᱟᱡᱟᱯᱟᱠᱥᱟ ᱦᱟᱜ ᱨᱤᱡᱟᱭᱤᱱ ᱠᱚ ᱫᱟᱹᱵᱤᱭᱮᱫᱟ᱾ ᱥᱨᱤᱞᱚᱝᱠᱟ ᱨᱮ ᱱᱤᱛ ᱤᱠᱳᱱᱚᱢᱤᱠ ᱠᱨᱟᱭᱥᱤᱥ ᱦᱩᱭ ᱟᱠᱟᱱᱟ, ᱡᱟᱦᱟᱸ ᱠᱷᱟᱹᱛᱤᱨ ᱛᱮ ᱧᱮᱞ ᱧᱟᱢᱚᱜ ᱠᱟᱱᱟ ᱚᱸᱰᱮ ᱨᱮᱱ ᱦᱚᱲ ᱡᱚᱢ ᱧᱩ ᱤᱫᱤ ᱠᱟᱛᱮ ᱟᱹᱰᱤ ᱡᱟᱹᱥᱛᱤ ᱠᱚ ᱮᱴᱠᱮᱴᱚᱬᱮ ᱠᱟᱱᱟ᱾ ᱢᱮᱱ ᱜᱟᱱᱚᱜᱼᱟ, 1 ᱠᱤᱞᱳ ᱪᱤᱱᱤ ᱨᱮᱭᱟᱜ ᱜᱚᱱᱚᱝ ᱱᱤᱛ 200 ᱠᱷᱚᱱ 250 ᱴᱟᱠᱟ ᱦᱩᱭ ᱟᱠᱟᱱᱟ᱾ ᱚᱱᱠᱟᱜᱮ ᱥᱟᱱᱟᱢ ᱞᱮᱠᱟᱱᱟᱜ ᱡᱤᱱᱤᱥ ᱯᱚᱛᱨᱚ ᱨᱮᱭᱟᱜ ᱜᱚᱱᱚᱝ ᱦᱚᱸ ᱟᱹᱰᱤ ᱡᱟᱹᱥᱛᱤ ᱵᱟᱹᱲᱛᱤ ᱟᱠᱟᱱᱟ᱾ ᱱᱤᱛᱚᱜ ᱥᱨᱤᱞᱚᱝᱠᱟ ᱨᱮ ᱟᱨᱛᱷᱤᱠ ᱥᱛᱷᱤᱛᱤ ᱱᱩᱱᱟᱹᱜ ᱜᱮ ᱵᱟᱹᱲᱤᱡ ᱟᱠᱟᱱᱟ, ᱡᱟᱦᱟᱸ ᱠᱷᱟᱹᱛᱤᱨ ᱛᱮ ᱚᱸᱰᱮ ᱨᱮᱱ ᱦᱚᱲ ᱟᱹᱰᱤ ᱜᱮ ᱱᱤᱛ ᱮᱴᱠᱮᱴᱚᱬᱮ ᱢᱮᱱᱟᱜ ᱠᱚᱣᱟ᱾ ᱚᱸᱰᱮ ᱨᱮᱱ ᱦᱚᱲ ᱫᱤᱱᱟᱹᱢ ᱜᱮᱠᱚ ᱦᱩᱞᱥᱟᱹᱭᱮᱫ ᱠᱟᱱᱟ᱾ ᱩᱱᱠᱩ ᱠᱚᱣᱟᱜ ᱞᱟᱹᱭ ᱡᱮ ᱚᱸᱰᱮ ᱨᱮᱱ ᱡᱟᱦᱟᱸᱭ ᱯᱨᱮᱥᱤᱰᱮᱱᱴ ᱢᱮᱱᱟᱭ ᱠᱟᱫᱮᱭᱟ, ᱜᱳᱴᱟᱵᱟᱭᱟ, ᱩᱱᱤ ᱡᱟᱛᱮ ᱟᱡᱟᱜ ᱦᱩᱫᱟᱹᱭ ᱵᱟᱹᱜᱤ ᱢᱟ᱾ ᱥᱨᱤᱞᱚᱝᱠᱟ ᱨᱮᱱ ᱠᱮᱵᱤᱱᱮᱴ ᱢᱚᱱᱛᱨᱤ ᱢᱟᱠᱚ ᱦᱩᱫᱟᱹ ᱠᱚ ᱵᱟᱹᱜᱤ ᱠᱮᱜᱼᱟ, ᱱᱤᱛᱚᱜ ᱨᱟᱥᱴᱨᱚᱯᱚᱛᱤ ᱟᱡᱟᱜ ᱦᱩᱫᱟᱹ ᱵᱟᱹᱜᱤ ᱨᱮᱭᱟᱜ ᱫᱟᱹᱵᱤ ᱮᱫᱟ ᱠᱚ ᱚᱸᱰᱮ ᱨᱮᱱ ᱦᱚᱲ᱾ ᱱᱤᱛᱚᱜ ᱨᱟᱥᱴᱨᱚᱯᱚᱛᱤ ᱥᱨᱤᱞᱚᱝᱠᱟ ᱨᱮ ᱤᱢᱟᱨᱡᱮᱱᱥᱤ ᱚᱪᱚᱜ ᱠᱮᱫᱟᱭ᱾ ᱱᱤᱛ ᱥᱨᱤᱞᱚᱝᱠᱟ ᱨᱮ ᱡᱚᱢ ᱤᱫᱤ ᱠᱟᱛᱮ, ᱧᱩ ᱤᱫᱤ ᱠᱟᱛᱮ ᱱᱩᱱᱟᱹᱜ ᱟᱱᱟᱴ ᱠᱚ ᱯᱟᱲᱟᱣ ᱠᱟᱱᱟ, ᱡᱟᱛᱮ ᱧᱮᱞ ᱧᱟᱢᱚᱜ ᱠᱟᱱᱟ ᱚᱸᱰᱮ ᱨᱮᱱ ᱦᱚᱲ ᱠᱚ ᱥᱚᱨᱠᱟᱨᱤ ᱵᱟᱥ ᱟᱨᱦᱚᱸ ᱟᱭᱢᱟ ᱥᱚᱨᱠᱟᱨᱤ ᱯᱨᱚᱯᱟᱨᱴᱤ ᱠᱚᱨᱮ ᱥᱮᱸᱜᱮᱞ ᱠᱚ ᱟᱛᱟᱨᱟᱜ ᱠᱟᱱᱟ ᱟᱨ ᱠᱚ ᱛᱳᱲᱯᱷᱳᱲᱮᱫ ᱠᱟᱱᱟ᱾ ᱱᱚᱣᱟ ᱢᱩᱫᱽᱨᱮ ᱵᱷᱟᱨᱚᱛ ᱫᱤᱥᱚᱢ ᱯᱟᱦᱴᱟ ᱠᱷᱚᱱᱟᱜ ᱥᱨᱤᱞᱚᱝᱠᱟ ᱞᱟᱹᱜᱤᱫ ᱛᱮ 40,000 ᱴᱚᱱ ᱰᱤᱡᱮᱞ ᱮ ᱠᱩᱞ ᱠᱮᱫᱟᱭ᱾ ᱱᱤᱛ ᱥᱨᱤᱞᱚᱝᱠᱟ ᱨᱮ ᱟᱨᱛᱷᱤᱠ ᱥᱛᱷᱤᱛᱤ ᱱᱩᱱᱟᱹᱜ ᱜᱮ ᱵᱟᱹᱲᱤᱡ ᱠᱟᱱᱟ, ᱡᱟᱦᱟᱸ ᱠᱷᱟᱹᱛᱤᱨ ᱛᱮ ᱱᱤᱛ ᱡᱟᱦᱟᱸ ᱛᱤᱱᱟᱹᱜ ᱜᱮ ᱵᱤᱡᱽᱞᱤ ᱯᱟᱣᱟᱨ ᱯᱞᱟᱱᱴ ᱠᱚ ᱢᱮᱱᱟᱜ ᱠᱟᱫᱟ, ᱚᱱᱟ ᱠᱚᱦᱚᱸ ᱵᱚᱱᱫ ᱦᱩᱭ ᱟᱠᱟᱱ ᱛᱟᱠᱚᱣᱟ ᱟᱨ ᱟᱹᱰᱤ ᱜᱟᱱ ᱥᱟᱦᱟᱨ ᱨᱮ ᱱᱤᱛᱚᱜ ᱵᱤᱡᱽᱞᱤ ᱵᱟᱹᱱᱩᱜ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱨᱤᱞᱚᱝᱠᱟ ᱨᱮᱱᱟᱜ ᱦᱟᱞᱚᱛ ᱱᱤᱛᱚᱜ ᱤᱠᱳᱱᱚᱢᱤᱠ ᱠᱨᱟᱭᱥᱤᱥ ᱠᱷᱟᱹᱛᱤᱨ ᱛᱮ ᱟᱹᱰᱤ ᱵᱟᱹᱲᱤᱡ ᱟᱠᱟᱱᱟ ᱟᱨ ᱥᱟᱫᱷᱟᱨᱚᱱ ᱦᱚᱲ ᱱᱤᱛᱚᱜ ᱰᱟᱦᱟᱨ ᱨᱮ ᱟᱬᱜᱚ ᱠᱟᱛᱮ ᱠᱚ ᱦᱩᱞᱥᱟᱹᱭᱮᱫᱟ᱾ ᱵᱟᱰᱟᱭ ᱟᱠᱟᱱᱟ, ᱥᱨᱤᱞᱚᱝᱠᱟ ᱨᱮ 41 ᱜᱚᱴᱟᱝ ᱥᱟᱝᱥᱚᱫ ᱦᱚᱸ ᱟᱠᱚᱣᱟᱜ ᱦᱩᱫᱟᱹ ᱠᱚ ᱵᱟᱹᱜᱤ ᱠᱟᱣᱫᱟ ᱱᱚᱣᱟ ᱠᱷᱟᱹᱛᱤᱨ ᱛᱮᱜᱮ᱾ ᱟᱨ ᱱᱤᱛᱚᱜ ᱥᱨᱤᱞᱚᱝᱠᱟ ᱨᱮᱱ ᱥᱟᱫᱷᱟᱨᱚᱱ ᱦᱚᱲ ᱥᱨᱤᱞᱚᱝᱠᱟ ᱨᱮᱱ ᱨᱟᱥᱴᱨᱚᱯᱚᱛᱤ ᱨᱟᱡᱟᱯᱟᱠᱥᱟ ᱡᱟᱛᱮ ᱟᱡᱟᱜ ᱦᱩᱫᱟᱹᱭ ᱵᱟᱹᱜᱤ ᱢᱟ, ᱚᱱᱟ ᱨᱮᱭᱟᱜ ᱦᱚᱸ ᱫᱟᱹᱵᱤ ᱠᱚ ᱫᱚᱦᱚᱭᱮᱫᱟ᱾ ᱟᱨ ᱱᱤᱛᱚᱜ ᱱᱚᱣᱟ ᱜᱷᱚᱴᱚᱱ ᱤᱫᱤ ᱠᱟᱛᱮ ᱜᱮ ᱳᱭᱮᱥᱴ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱦᱚᱞᱟᱭ ᱞᱟᱹᱭ ᱞᱮᱫ ᱛᱟᱦᱮᱱᱟ, ᱱᱚᱝᱠᱟ ᱤᱠᱳᱱᱚᱢᱤᱠᱮᱞ ᱠᱨᱟᱭᱥᱤᱥ ᱠᱤᱱᱛᱩ ᱵᱷᱟᱨᱚᱛ ᱫᱤᱥᱚᱢ ᱨᱮᱦᱚᱸ ᱦᱩᱭ ᱫᱟᱲᱮᱭᱟᱜᱼᱟ, ᱡᱟᱦᱟᱸ ᱠᱷᱟᱹᱛᱤᱨ ᱛᱮ ᱛᱟᱞᱢᱟ ᱥᱚᱨᱠᱟᱨᱟᱜ ᱩᱪᱤᱛ ᱠᱟᱱᱟ ᱥᱟᱱᱟᱢ ᱨᱟᱡᱽᱟᱹᱨᱤ ᱫᱚᱞ ᱡᱩᱢᱤᱫ ᱠᱟᱛᱮ ᱢᱤᱫ ᱥᱟᱶᱛᱮ ᱦᱚᱦᱚ ᱠᱟᱛᱮ ᱢᱤᱫᱴᱟᱝ ᱜᱟᱯᱟᱞᱢᱟᱨᱟᱣ ᱫᱚᱦᱚ ᱨᱮᱱᱟᱜ᱾ ᱟᱨ ᱚᱱᱟ ᱜᱟᱯᱟᱞᱢᱟᱨᱟᱣ ᱨᱮ ᱱᱚᱣᱟ ᱵᱟᱵᱚᱛ ᱛᱮ ᱜᱟᱞᱚᱪ ᱡᱮ ᱪᱤᱠᱟᱹ ᱞᱮᱠᱟᱨᱮ ᱱᱚᱝᱠᱟᱱᱟᱜ ᱦᱟᱞᱚᱛ ᱡᱩᱫᱤ ᱵᱷᱟᱨᱚᱛ ᱫᱤᱥᱚᱢ ᱨᱮᱦᱚᱸ ᱦᱩᱭᱩᱜᱼᱟ, ᱛᱚᱵᱮ ᱠᱷᱟᱱ ᱚᱱᱟ ᱪᱤᱠᱟᱹ ᱞᱮᱠᱟᱨᱮ ᱥᱚᱞᱦᱮ ᱜᱟᱱᱚᱜᱼᱟ ᱱᱚᱣᱟ ᱵᱟᱵᱚᱛ ᱛᱮ᱾